ᱥᱟᱱᱟᱢ ᱠᱚᱜᱮ ᱡᱚᱦᱟᱨ ᱟᱨ ᱢᱤᱫᱴᱮᱱ ᱱᱟᱣᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱫᱚ ᱦᱩᱭᱩᱜ ᱠᱟᱱᱟ ᱵᱨᱤᱦᱚᱥᱯᱚᱛᱤᱵᱟᱨ ᱟᱨ 2 ᱫᱤᱱ ᱢᱮᱱᱟᱜᱼᱟ ᱠᱟᱨᱟᱢ ᱦᱩᱭᱩᱜ ᱛᱮ᱾ ᱛᱚ ᱛᱤᱦᱤᱧ ᱫᱚ ᱦᱟᱺᱰᱤ ᱞᱮ ᱫᱚᱦᱚᱭᱮᱜᱼᱟ, ᱪᱮᱫᱟᱜ ᱥᱮ ᱡᱟᱦᱟᱸᱭ ᱫᱚᱱ ᱠᱚᱠᱚ ᱦᱤᱡᱩᱜᱼᱟ, ᱩᱱᱠᱩ ᱫᱚ ᱦᱟᱺᱰᱤ ᱫᱚᱠᱚ ᱧᱩᱭ ᱜᱮᱭᱟ, ᱚᱱᱟ ᱠᱷᱟᱹᱛᱤᱨ ᱛᱮ ᱦᱟᱺᱰᱤ ᱞᱮ ᱫᱚᱦᱚᱭᱮᱜᱼᱟ᱾ ᱛᱤᱦᱤᱧ ᱫᱚᱦᱚ ᱞᱮᱠᱷᱟᱱ ᱟᱨ 3 ᱫᱤᱱ ᱛᱮᱜᱮ ᱦᱟᱺᱰᱤ ᱫᱚ ᱤᱥᱤᱱᱚᱜᱼᱟ ᱦᱟᱸᱜ, ᱚᱱᱟ ᱠᱷᱚᱱᱟᱜ ᱡᱟᱹᱥᱛᱤ ᱫᱚ ᱵᱟᱝ ᱞᱟᱜᱟᱜᱼᱟ, ᱚᱱᱟ ᱠᱷᱟᱹᱛᱤᱨ ᱛᱮ ᱛᱤᱦᱤᱧ ᱞᱮ ᱫᱚᱦᱚᱭᱮᱜᱼᱟ᱾ ᱥᱮᱛᱟᱜ ᱨᱮ ᱵᱮᱨᱮᱫ ᱠᱟᱛᱮ ᱜᱮ ᱤᱧ ᱜᱚᱜᱚ ᱦᱟᱺᱰᱤ ᱫᱟᱠᱟᱭ ᱪᱚᱸᱫᱟ ᱟᱠᱟᱫᱟ᱾ ᱟᱫᱚ ᱦᱟᱺᱰᱤ ᱫᱟᱠᱟ ᱤᱥᱤᱱ ᱮᱱ ᱠᱷᱟᱱ, ᱚᱲᱟᱜ ᱨᱮ ᱚᱛ ᱟᱹᱵᱩᱜ ᱥᱟᱯᱷᱟ ᱠᱟᱛᱮ ᱚᱸᱰᱮ ᱦᱟᱺᱰᱤ ᱫᱟᱠᱟ ᱞᱟᱲᱮᱡ ᱦᱚᱪᱚ ᱞᱟᱹᱜᱤᱫ ᱮ ᱯᱟᱥᱱᱟᱣ ᱠᱟᱜ ᱠᱟᱱᱟ᱾ ᱡᱮᱢᱚᱱ ᱟᱸᱡᱮᱫᱚᱜ ᱢᱟ ᱫᱟᱠᱟ, ᱚᱱᱠᱟ ᱯᱩᱦᱩ ᱠᱷᱚᱱ ᱱᱟᱥᱮᱱᱟᱜ ᱵᱟᱹᱲᱛᱤ ᱧᱚᱜ ᱤᱥᱤᱱᱚᱜ ᱢᱟ᱾ ᱦᱮᱸ, ᱡᱚᱢ ᱫᱟᱠᱟ ᱞᱮᱠᱟ ᱜᱮ ᱤᱥᱤᱱᱚᱜ ᱢᱟ, ᱡᱚᱢ ᱫᱟᱠᱟ ᱠᱷᱚᱱ ᱫᱚ ᱱᱟᱥᱮ ᱠᱮᱴᱮᱡ ᱧᱚᱜ ᱜᱮ᱾ ᱦᱮᱸ, ᱴᱩᱠᱩᱡ ᱠᱚᱨᱮ ᱡᱟᱞᱟᱜ ᱞᱮᱱᱠᱷᱟᱱ ᱟᱨᱚ ᱵᱷᱟᱹᱞᱤ᱾ ᱱᱚᱜᱼᱚᱭ ᱡᱟᱞᱟᱜ ᱠᱟᱱ ᱜᱮᱭᱟ᱾ ᱦᱮᱸ, ᱡᱟᱞᱟᱜ ᱞᱮᱱᱠᱷᱟᱱ ᱪᱮᱫᱟᱜ ᱵᱷᱟᱹᱜᱤ? ᱨᱚᱝᱜᱚ ᱨᱚᱝᱜᱚ ᱥᱚ ᱛᱚ᱾ ᱨᱚᱝᱜᱚ ᱨᱚᱝᱜᱚ ᱥᱚ, ᱚᱱᱟ ᱜᱮ ᱥᱤᱵᱤᱞ᱾ ᱦᱮᱸ, ᱚᱱᱟ ᱜᱮ ᱥᱤᱵᱤᱞᱟ᱾ ᱛᱤᱱᱟᱹᱜ ᱫᱤᱱ ᱞᱟᱜᱟᱜᱼᱟ ᱦᱟᱺᱰᱤ ᱤᱥᱤᱱ ᱛᱮ? 3 ᱫᱤᱱ᱾ 3 ᱫᱤᱱ ᱠᱷᱟᱡ ᱜᱮ ᱡᱚᱛᱷᱮᱥᱴᱚ? 3 ᱫᱤᱱ ᱠᱷᱟᱡ ᱜᱮ ᱥᱮᱭᱟᱜᱼᱟ, 4 ᱫᱤᱱ ᱠᱷᱟᱡ ᱛᱮᱫᱚ ᱧᱩ ᱜᱟᱱᱚᱜᱼᱟ, ᱟᱨ 5 ᱫᱤᱱ ᱛᱮᱫᱚ ᱵᱩᱵᱩᱞᱟ᱾ ᱱᱤᱛᱚᱜ ᱱᱚᱰᱮ ᱮᱠᱫᱚᱢ ᱯᱩᱨᱟᱹ ᱞᱟᱲᱮᱡ ᱞᱟᱹᱜᱤᱫ ᱮ ᱯᱟᱥᱱᱟᱣ ᱫᱚᱦᱚ ᱟᱠᱟᱫᱟ᱾ ᱟᱨ ᱡᱟᱦᱟᱸ ᱴᱩᱠᱩᱡ ᱨᱮ ᱦᱟᱺᱰᱤ ᱫᱟᱠᱟᱭ ᱤᱥᱤᱱ ᱞᱮᱫᱟ, ᱚᱱᱟ ᱴᱩᱠᱩᱡ ᱨᱮᱜᱮ ᱦᱟᱺᱰᱤ ᱫᱚ ᱫᱚᱦᱚᱭ ᱦᱩᱭᱩᱜᱼᱟ᱾ ᱛᱚ ᱚᱱᱟ ᱠᱷᱟᱹᱛᱤᱨ ᱛᱮ ᱚᱱᱟ ᱦᱟᱺᱰᱤ ᱴᱩᱠᱩᱡ ᱫᱚ ᱢᱤᱫ ᱫᱷᱟᱣ ᱪᱚᱸᱫᱟᱭᱮᱫᱟᱭ, ᱪᱮᱫᱟᱜ ᱥᱮ ᱚᱱᱟ ᱪᱚᱸᱫᱟ ᱞᱮᱠᱷᱟᱱ ᱦᱟᱺᱰᱤ ᱠᱚ ᱵᱟᱝ ᱡᱚᱡᱚᱜᱼᱟ᱾ ᱵᱟᱨ ᱯᱟᱹᱭᱞᱟᱹ ᱪᱟᱣᱞᱮ ᱨᱮᱱᱟᱜ ᱦᱟᱺᱰᱤ ᱫᱚᱦᱚ ᱦᱩᱭ ᱞᱮᱱᱟ, ᱚᱱᱟ ᱞᱟᱹᱜᱤᱫ ᱫᱚ ᱱᱤᱭᱟᱹ ᱯᱮᱭᱟ ᱨᱟᱹᱱᱩ ᱜᱮ ᱡᱚᱛᱷᱮᱥᱴᱚ᱾ ᱚᱱᱟ ᱞᱟᱹᱜᱤᱫ ᱛᱮ ᱞᱟᱦᱟ ᱛᱮᱫᱚ ᱚᱱᱟ ᱨᱟᱹᱱᱩ ᱠᱚ ᱨᱤᱫ ᱜᱩᱸᱰᱟᱹᱭᱮᱫᱟ, ᱛᱟᱨᱯᱚᱨᱮ ᱦᱟᱸᱜ ᱚᱱᱟ ᱫᱟᱠᱟ ᱨᱮ ᱞᱟᱜᱟᱣᱜᱼᱟ᱾ ᱧᱮᱞ ᱯᱮ, ᱱᱤᱛᱚᱜ ᱫᱚ ᱨᱟᱹᱱᱩ ᱜᱩᱸᱰᱟᱹ ᱦᱩᱭ ᱠᱟᱱᱟ᱾ ᱟᱫᱚ ᱞᱟᱦᱟᱛᱮ ᱫᱟᱠᱟ ᱨᱮ ᱞᱟᱜᱟᱣᱟᱜ ᱠᱟᱱᱟ, ᱜᱚᱴᱟᱭ ᱪᱷᱩᱲᱭᱟᱹᱣᱟᱜᱼᱟ᱾ ᱤᱱᱟᱹ ᱛᱟᱭᱚᱢ ᱴᱩᱠᱩᱡ ᱨᱮᱦᱚᱸ ᱠᱟᱹᱴᱤᱡ ᱞᱟᱜᱟᱣ ᱠᱟᱛᱮ ᱚᱱᱟᱨᱮ ᱱᱚᱣᱟ ᱫᱟᱠᱟᱭ ᱠᱷᱳᱲᱟ᱾ ᱨᱟᱹᱱᱩ ᱞᱟᱜᱟᱣ ᱞᱟᱜᱟᱣ ᱛᱮ ᱫᱟᱠᱟ ᱠᱚᱦᱚᱸ ᱠᱟᱹᱴᱤᱡ ᱮ ᱜᱩᱴᱭᱟᱹᱣ ᱡᱟᱣᱨᱟᱭᱮᱫᱟ᱾ ᱡᱚᱛᱚ ᱫᱟᱠᱟ ᱜᱩᱴᱭᱟᱹᱣ ᱥᱟᱹᱛ ᱠᱟᱛᱮ ᱟᱨᱦᱚᱸ ᱚᱱᱟᱨᱮ ᱠᱟᱹᱴᱤᱡ ᱨᱟᱹᱱᱩᱭ ᱞᱟᱜᱟᱣᱫᱟ ᱟᱨ ᱴᱩᱠᱩᱡ ᱨᱮᱦᱚᱸ ᱠᱟᱹᱴᱤᱡ ᱨᱟᱹᱱᱩᱭ ᱮᱢᱟᱫᱟ᱾ ᱤᱱᱟᱹ ᱯᱚᱨᱮ ᱟᱫᱚ ᱱᱚᱣᱟ ᱠᱚ ᱫᱟᱠᱟ ᱥᱤᱯᱤ ᱢᱮᱥᱟ ᱠᱟᱛᱮ ᱴᱩᱠᱩᱡ ᱨᱮ ᱵᱚᱨᱚ ᱠᱟᱜ ᱠᱟᱱᱟ᱾ ᱮᱨᱯᱚᱨᱮ ᱚᱛ ᱠᱚᱨᱮ ᱡᱟᱦᱟᱸ ᱢᱤᱫ ᱵᱟᱨ ᱫᱟᱠᱟ ᱠᱚ ᱞᱟᱴᱷᱟ ᱢᱮᱱᱟᱜᱼᱟ, ᱚᱱᱟ ᱠᱚᱦᱚᱸ ᱦᱟᱹᱨ ᱜᱩᱴᱭᱟᱹᱢ ᱫᱟᱭ ᱟᱨ ᱦᱟᱹᱨ ᱜᱩᱴᱭᱟᱹᱢ ᱠᱟᱛᱮ ᱚᱱᱟ ᱠᱚᱦᱚᱸ ᱴᱩᱠᱩᱡ ᱨᱮ ᱵᱚᱞᱚᱭᱮᱫᱟ᱾ ᱢᱩᱪᱟᱹᱫ ᱨᱮᱫᱚ ᱠᱟᱹᱴᱤᱡ ᱪᱩᱞᱩᱝ ᱨᱟᱹᱱᱩ ᱟᱨᱦᱚᱸᱭ ᱠᱚᱴᱟᱣ ᱫᱟ ᱪᱮᱛᱟᱱ ᱠᱷᱚᱱᱟᱜ ᱟᱨ ᱠᱟᱹᱴᱤᱡ ᱫᱟᱜ ᱮ ᱛᱤᱨᱯᱤᱭᱟᱫᱟ᱾ ᱤᱱᱟᱹ ᱯᱚᱨᱮ ᱡᱟᱦᱟᱸ ᱯᱟᱛᱲᱟ ᱨᱮ ᱨᱟᱱᱩᱭ ᱨᱤᱫ ᱞᱮᱫᱟ, ᱚᱱᱟ ᱯᱟᱛᱲᱟ ᱛᱮᱜᱮ ᱚᱱᱟ ᱴᱩᱠᱩᱡ ᱵᱷᱟᱹᱜᱤ ᱞᱮᱠᱟᱭ ᱮᱥᱮᱫ ᱠᱟᱫᱟ ᱟᱨᱮ ᱫᱚᱦᱚ ᱠᱟᱫᱟ᱾ ᱯᱟᱛᱲᱟ ᱛᱮ ᱵᱷᱟᱹᱜᱤ ᱞᱮᱠᱟ ᱮᱥᱮᱫ ᱠᱟᱛᱮ ᱟᱨᱦᱚᱸ ᱪᱮᱛᱟᱱ ᱠᱷᱚᱱᱟᱜ ᱫᱟᱜ ᱮ ᱛᱤᱨᱯᱤᱭᱟᱫᱟ᱾ ᱛᱚ ᱛᱤᱦᱤᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱛᱤᱦᱤᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱞᱟᱹᱭ ᱛᱟᱵᱚᱱ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾